ᱜᱟᱛᱮ ᱠᱚ, ᱛᱮᱦᱮᱧ ᱫᱚ ᱢᱤᱫᱴᱮᱱ ᱛᱩᱭᱩ ᱟᱨ ᱛᱟᱹᱨᱩᱵᱟᱜ ᱠᱟᱹᱦᱱᱤ ᱵᱚᱱ ᱟᱸᱡᱚᱢ ᱞᱮᱜᱮ᱾ ᱫᱮᱞᱟ ᱮᱸᱰᱮᱠᱷᱟᱱ ᱵᱚᱱ ᱠᱟᱹᱦᱱᱤ ᱵᱚᱱ ᱥᱴᱟᱨᱴ ᱮᱫ ᱠᱟᱱᱟ᱾ ᱟᱫᱚ ᱢᱤᱫᱴᱮᱱ ᱵᱤᱨ ᱨᱮ ᱢᱤᱫᱴᱮᱱ ᱛᱩᱭᱩ ᱟᱨ ᱛᱟᱹᱨᱩᱵ ᱠᱤᱱ ᱛᱟᱦᱮᱸ ᱠᱟᱱᱟ᱾ ᱟᱨ ᱩᱱᱤ ᱛᱩᱭᱩ ᱫᱚ ᱟᱹᱰᱤ ᱪᱟᱞᱟᱠ ᱜᱮ ᱛᱟᱦᱮᱸ ᱠᱟᱱᱟ᱾ ᱚᱱᱟ ᱠᱚᱨᱮᱱ ᱥᱟᱱᱟᱢ ᱥᱤᱢ, ᱢᱮᱨᱚᱢ ᱡᱚᱛᱚᱭ ᱡᱚᱢᱮᱫ ᱠᱚ ᱛᱟᱦᱮᱸ ᱠᱟᱱᱟ᱾ ᱟᱫᱚ ᱢᱤᱫ ᱫᱤᱱ ᱚᱱᱟ ᱵᱤᱨ ᱦᱚᱨᱛᱮ ᱜᱤᱫᱽᱨᱟᱹ ᱟᱨ ᱩᱱᱤ ᱨᱮᱱ ᱟᱡ ᱜᱚᱜᱚ ᱚᱱᱠᱟ ᱛᱮᱠᱤᱱ ᱪᱟᱞᱟᱜ ᱠᱟᱱ ᱛᱟᱦᱮᱸ ᱠᱟᱱᱟ᱾ ᱛᱩᱭᱩ ᱩᱱᱠᱤᱱᱮ ᱧᱮᱞ ᱧᱟᱢ ᱠᱮᱫ ᱠᱤᱱ ᱠᱷᱟᱱ ᱦᱚᱲ ᱡᱤᱞ ᱡᱚᱡᱚᱢ ᱥᱟᱱᱟ ᱠᱮᱫᱮᱭᱟ᱾ ᱟᱫᱚ ᱢᱤᱫᱴᱮᱱ ᱦᱟᱲᱟᱢ ᱢᱟᱪᱷᱟ ᱛᱟᱹᱨᱩᱵ ᱴᱷᱮᱡ ᱮ ᱥᱮᱱ ᱮᱱᱟ᱾ ᱟᱫᱚᱭ ᱢᱮᱛᱟᱭ ᱠᱟᱱᱟ, "ᱦᱮᱸᱫᱟ ᱛᱟᱹᱨᱩᱵ, ᱵᱟᱨᱭᱟ ᱦᱚᱲᱤᱧ ᱧᱮᱞ ᱦᱚᱴᱚ ᱟᱠᱟᱫ ᱠᱤᱱᱟ᱾ ᱫᱮᱞᱟ ᱮᱸᱰᱮᱠᱷᱟᱱ ᱩᱱᱤ ᱜᱚᱡᱮ ᱛᱟᱞᱟᱝ ᱢᱮ, ᱟᱨ ᱞᱟᱝ ᱡᱚᱢᱮᱭᱟ᱾" ᱟᱫᱚ ᱛᱟᱹᱨᱩᱵ ᱮ ᱢᱮᱛᱟ ᱫᱮᱭᱟ, "ᱟᱯᱮ ᱛᱩᱭᱩ ᱢᱟᱯᱮ ᱮᱲᱮ ᱮᱲᱮ ᱯᱮ ᱨᱚᱲᱟ, ᱟᱫᱚ ᱮᱸᱰᱮᱠᱷᱟᱱ ᱥᱟᱹᱨᱤ ᱥᱮ ᱱᱟᱥᱮᱢ ᱨᱚᱲ ᱮᱫᱟ?" ᱟᱫᱚ ᱛᱩᱭᱩᱭ ᱢᱮᱱ ᱮᱫᱟ, "ᱥᱟᱹᱨᱤᱜᱤᱧ ᱨᱚᱲ ᱮᱫᱟ ᱛᱟᱹᱨᱩᱵ᱾" ᱟᱫᱚᱭ ᱢᱮᱱ ᱮᱫᱟ ᱛᱩᱭᱩ, "ᱫᱮᱞᱟ ᱥᱮ ᱛᱚᱵᱮ ᱞᱟᱝ ᱪᱟᱞᱟᱜᱼᱟ, ᱟᱫᱚ ᱞᱟᱝ ᱜᱚᱡᱮᱭᱟ᱾" ᱟᱫᱚ ᱛᱟᱹᱨᱩᱵ ᱮ ᱢᱮᱱ ᱮᱫᱟ, "ᱵᱟᱝᱟ, ᱤᱧ ᱫᱚ ᱵᱟᱹᱧ ᱪᱟᱞᱟᱜᱼᱟ, ᱯᱟᱥᱮᱢ ᱮᱲᱮᱭᱮᱫᱤᱧ ᱠᱟᱱ᱾ ᱛᱚᱵᱮ ᱟᱞᱟᱝᱟᱜ ᱪᱟᱬᱵᱚᱞ ᱞᱟᱝ ᱛᱚᱞ ᱛᱟᱞᱟᱝᱟ ᱟᱨ ᱢᱤᱫ ᱛᱮᱞᱟᱝ ᱪᱟᱞᱟᱜᱼᱟ᱾" ᱟᱫᱚ ᱵᱟᱱᱟ ᱦᱚᱲᱟᱜ ᱪᱟᱬᱵᱚᱞ ᱠᱤᱱ ᱛᱚᱞ ᱠᱮᱫᱟ᱾ ᱟᱫᱚ ᱠᱤᱱ ᱪᱟᱞᱟᱣᱮᱱ ᱠᱷᱟᱱ ᱚᱸᱰᱮ ᱠᱤᱱ ᱦᱮᱡ ᱥᱮᱴᱮᱨ ᱮᱱᱟ, ᱩᱱᱠᱤᱱ ᱜᱤᱫᱽᱨᱟᱹ ᱟᱨ ᱩᱱᱤ ᱟᱡ ᱜᱚᱜᱚ ᱴᱷᱮᱱ᱾ ᱟᱫᱚ ᱥᱤᱠᱟᱨᱮ ᱞᱟᱹᱜᱤᱫ ᱦᱟᱸᱜ ᱠᱤᱱ ᱥᱚᱨᱚᱜ ᱠᱟᱱᱟ᱾ ᱟᱫᱚ ᱩᱱᱤ ᱜᱤᱫᱽᱨᱟᱹ ᱟᱡ ᱜᱚᱜᱚ ᱫᱚᱭ ᱢᱮᱛᱟ ᱫᱮᱭᱟ, "ᱪᱮᱫ ᱱᱩᱭ ᱫᱚ ᱢᱤᱫᱴᱮᱡ ᱛᱟᱹᱨᱩᱵ ᱜᱮᱢ ᱟᱹᱜᱩ ᱟᱠᱟᱫᱮᱭᱟ? ᱤᱧ ᱢᱟ ᱯᱮᱭᱟ ᱛᱟᱹᱨᱩᱵ ᱤᱧ ᱢᱮᱛᱟᱜ ᱢᱮ ᱛᱟᱦᱮᱸᱫ᱾" ᱟᱫᱚ ᱩᱱᱤ ᱛᱟᱹᱨᱩᱵ ᱫᱚ ᱵᱮᱵᱟᱹᱲᱤᱡ ᱮ ᱵᱚᱛᱚᱨ ᱮᱱᱟ ᱟᱨ ᱚᱸᱰᱮ ᱠᱷᱚᱡ ᱮ ᱫᱟᱹᱲ ᱠᱮᱫᱟ᱾ ᱟᱨ ᱪᱟᱬᱵᱚᱞ ᱛᱚᱞ ᱠᱟᱜ ᱛᱟᱦᱮᱱ ᱛᱮ ᱩᱱᱤ ᱛᱩᱭᱩ ᱫᱚ ᱚᱨ ᱤᱫᱤ ᱠᱮᱫᱮᱭᱟ ᱟᱨ ᱩᱱᱤ ᱛᱩᱭᱩ ᱫᱚ ᱚᱸᱰᱮ ᱜᱮᱭ ᱜᱚᱡ ᱮᱱᱟ᱾ ᱟᱨ ᱱᱚᱣᱟ ᱠᱟᱹᱦᱱᱤ ᱫᱚ ᱱᱚᱸᱰᱮ ᱜᱮ ᱢᱩᱪᱟᱹᱫ ᱮᱱᱟ᱾ ᱵᱷᱤᱰᱤᱭᱳ ᱡᱩᱫᱤ ᱯᱮ ᱠᱩᱥᱤᱭᱟᱫᱟ, ᱮᱸᱰᱮᱠᱷᱟᱱ ᱞᱟᱭᱤᱠ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾